ᱡᱟᱹᱞᱤ ᱡᱟᱹᱞᱤ ᱠᱩᱲᱤ ᱠᱚᱦᱚᱸ ᱦᱚᱨᱚᱜ ᱮᱫᱟ ᱠᱚ ᱦᱤᱞ, ᱡᱟᱹᱞᱤ ᱡᱟᱹᱞᱤ ᱠᱩᱲᱤ ᱠᱚᱦᱚᱸ ᱦᱚᱨᱚᱜ ᱮᱫᱟ ᱠᱚ ᱦᱤᱞ, ᱟᱨ ᱱᱩᱱᱟᱹᱜ ᱚᱴᱟᱜ ᱠᱟᱛᱮ ᱠᱚ ᱡᱩᱛ ᱮᱫᱟ ᱨᱤᱞ᱾ ᱵᱚᱞᱮᱱ ᱠᱤ? ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲᱚ ᱠᱚᱣᱟ, ᱛᱮᱦᱮᱧᱟᱜ ᱨᱤᱞ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱡᱷᱟᱲᱚ ᱠᱟᱛᱮ ᱛᱮᱦᱮᱧᱟᱜ ᱵᱷᱤᱰᱤᱭᱳ ᱫᱚ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱠᱷᱟᱛᱟᱨᱱᱟᱠ ᱛᱮ ᱦᱩᱭ ᱞᱟᱹᱜᱤᱫᱚᱜ ᱠᱟᱱᱟ, ᱪᱮᱫᱟᱜ ᱥᱮ ᱛᱮᱦᱮᱧ ᱫᱚ ᱮᱢᱚᱱ ᱪᱷᱟᱹᱯᱨᱤ ᱪᱷᱟᱹᱯᱨᱤ ᱦᱚᱲᱤᱧ ᱨᱳᱥᱴ ᱠᱟᱜ ᱠᱚᱣᱟ, ᱢᱟᱱᱮ ᱪᱮᱫ ᱮᱢ ᱢᱮᱱᱟ, ᱫᱷᱟᱨᱚᱱᱟ ᱵᱟᱭᱨᱮ᱾ ᱛᱚ ᱡᱟᱦᱟᱸᱭ ᱞᱟᱹᱴᱩ ᱦᱚᱲ ᱠᱟᱱᱟ ᱯᱮ, ᱩᱱᱠᱩ ᱫᱚ ᱯᱞᱤᱡ ᱡᱩᱫᱤ ᱱᱚᱣᱟ ᱠᱷᱟᱨᱟᱯ ᱠᱷᱟᱨᱟᱯ ᱵᱷᱤᱰᱤᱭᱳ ᱵᱟᱯᱮ ᱠᱩᱥᱤᱭᱟᱜ ᱠᱷᱟᱱ, ᱱᱚᱣᱟ ᱵᱷᱤᱰᱤᱭᱳ ᱫᱚᱯᱮ ᱥᱠᱤᱯ ᱫᱟᱲᱮᱭᱟᱜᱼᱟ᱾ ᱟᱨ ᱱᱚᱣᱟ ᱫᱚ ᱠᱟᱹᱴᱤᱡ ᱜᱤᱫᱽᱨᱟᱹ ᱞᱟᱹᱜᱤᱫ ᱱᱚᱣᱟ ᱫᱚ ᱵᱷᱤᱰᱤᱭᱳ ᱫᱚ ᱵᱟᱝ ᱠᱟᱱᱟ᱾ ᱛᱚ ᱡᱟᱦᱟᱸᱭ ᱤᱧ ᱞᱮᱠᱟᱱ ᱴᱷᱟᱹᱨᱠᱤ ᱧᱚᱜ ᱜᱮᱭᱟ ᱯᱮ, ᱢᱟᱱᱮ ᱨᱳᱥᱴᱟᱨ ᱠᱚᱯᱮ ᱤᱭᱟᱹ ᱠᱚ, ᱡᱟᱦᱟᱸᱭ ᱵᱟᱨᱚ ᱵᱟᱡᱽᱠᱟᱨ ᱨᱮ ᱟᱹᱭᱢᱟᱹ ᱡᱩᱫᱤ ᱯᱮ ᱵᱟᱯᱮ ᱠᱩᱥᱤᱭᱟᱠᱚᱣᱟ, ᱛᱟᱦᱚᱞᱮ ᱱᱚᱣᱟ ᱵᱷᱤᱰᱤᱭᱳ ᱫᱚ ᱟᱯᱮ ᱞᱟᱹᱜᱤᱫ ᱜᱮ᱾ ᱛᱚ ᱪᱚᱞᱚ ᱟᱨ ᱵᱮᱥᱤ ᱵᱟᱝ ᱡᱷᱟᱲᱟ ᱠᱚᱢ ᱠᱟᱛᱮ ᱵᱷᱤᱰᱤᱭᱳ ᱥᱩᱨᱩ ᱞᱮᱜᱮ᱾ Get, get, get low when the whistle go. এই যে ছেলেরা, তোমরা কোনটাতে বেশি মজা পাও, কন্ডম দিয়ে না কন্ডম ছাড়া? হ্যাঁ, আমার কিন্তু কন্ডম ছাড়াই ভালো লাগে। ᱵᱟᱞ ᱵᱟᱞ, ᱱᱚᱣᱟ ᱫᱚ ᱚᱱᱟ ᱨᱤᱞᱥ ᱡᱩᱛ ᱨᱮᱭᱟᱜ ᱵᱟᱦᱟᱱᱟ ᱛᱟᱢ᱾ ᱠᱚᱱᱰᱚᱢ ᱞᱟᱜᱟᱣ ᱠᱟᱛᱮ ᱦᱚᱸ ᱫᱟᱹᱫᱟᱹᱲ ᱞᱮᱠᱟ ᱚᱱᱠᱟ ᱜᱮ ᱟᱹᱭᱠᱟᱹᱜᱼᱟ, ᱟᱨ ᱵᱤᱱᱟᱹ ᱠᱚᱱᱰᱚᱢ ᱛᱮᱢ ᱫᱟᱹᱲ ᱨᱮᱦᱚᱸ ᱚᱱᱠᱟ ᱜᱮ ᱟᱹᱭᱠᱟᱹᱜᱼᱟ᱾ ᱵᱩᱡᱽ, ᱯᱟᱨᱛᱷᱚᱠᱠᱚ ᱫᱚ ᱦᱩᱭᱩᱜ ᱠᱟᱱᱟ, ᱵᱤᱱᱟᱹ ᱠᱚᱱᱰᱚᱢ ᱟᱛᱮᱢ ᱫᱟᱹᱲ ᱠᱷᱟᱡ ᱫᱚ ᱨᱚᱜ ᱡᱩᱫᱤ ᱪᱩᱪᱩ ᱨᱮ ᱵᱚᱞᱚᱭᱮᱱᱟ, ᱛᱟᱦᱞᱮᱢ ᱯᱨᱮᱜᱱᱮᱱᱴᱚᱜᱼᱟ᱾ ᱠᱚᱱᱰᱚᱢ ᱫᱤᱭᱮ ᱡᱩᱫᱤᱢ ᱞᱟᱜᱟᱣᱟ, ᱛᱟᱦᱞᱮ ᱚᱱᱟ ᱵᱷᱚᱭ ᱫᱚ ᱵᱟᱝ ᱛᱟᱦᱮᱱᱟ, ᱵᱩᱡᱽ? ᱚᱱᱟ ᱞᱟᱹᱜᱤᱫ ᱠᱚᱱᱰᱚᱢ ᱫᱚᱠᱚ ᱡᱩᱛ ᱠᱟᱫᱟ᱾ ᱛᱚ ᱠᱚᱱᱰᱚᱢ ᱫᱤᱭᱮ ᱵᱷᱟᱞᱚ ᱞᱟᱜᱮ ᱱᱟ, ᱠᱚᱱᱰᱚᱢ ᱫᱤᱭᱮ ᱵᱷᱟᱞᱚ ᱞᱟᱜᱮ ᱱᱟ, ᱚᱱᱟ ᱫᱚ ᱟᱢᱟᱜ ᱨᱤᱞᱥ ᱡᱩᱛ ᱨᱮᱭᱟᱜ ᱚᱱᱟ ᱡᱚᱛᱚ ᱤᱭᱟᱹ ᱠᱟᱱ ᱛᱟᱢᱟ, ᱫᱷᱟᱱᱫᱟ ᱠᱟᱱ ᱛᱟᱢᱟ, ᱵᱩᱡᱽ? কেসটা তুমি ধরেই ফেলেছো। ᱠᱚᱱᱰᱚᱢ ᱫᱚ ᱥᱮᱯᱴᱤ ᱞᱟᱹᱜᱤᱫ ᱠᱚ ᱡᱩᱛ ᱠᱟᱫᱟ᱾ ᱟᱨ ᱚᱱᱟ ᱫᱚ ᱦᱚᱨᱚᱜ ᱛᱮᱢ ᱫᱟᱹᱲ ᱟᱨ ᱵᱤᱱᱟᱹ ᱦᱚᱨᱚᱜ ᱛᱮᱢ ᱫᱟᱹᱲ, ᱠᱳᱱᱳ ᱯᱟᱨᱛᱷᱚᱠᱠᱚ ᱫᱚ ᱵᱟᱝ ᱦᱩᱭᱩᱜᱼᱟ᱾ ᱯᱟᱨᱛᱷᱚᱠᱠᱚ ᱫᱚ ᱥᱩᱫᱷᱩ ᱚᱱᱟ ᱜᱮ, ᱵᱤᱱᱟᱹ ᱠᱚᱱᱰᱚᱢ ᱛᱮᱢ ᱫᱟᱹᱲ ᱠᱷᱟᱡ ᱫᱚ ᱪᱩᱪᱩᱡ ᱨᱮ ᱤᱭᱟᱹᱜᱼᱟ, ᱨᱚᱥ ᱡᱚᱨᱚᱜ ᱠᱷᱟᱡ ᱫᱚᱢ ᱯᱨᱮᱜᱱᱮᱱᱴᱚᱜᱼᱟ, ᱟᱨ ᱠᱚᱱᱰᱚᱢ ᱟᱛᱮᱢ ᱤᱭᱟᱹᱭ ᱠᱷᱟᱡ ᱫᱚ, ᱫᱟᱵᱠᱟᱣ ᱠᱷᱟᱡ ᱫᱚ ᱨᱚᱥ ᱫᱚ ᱵᱟᱝ ᱡᱚᱨᱚᱜᱼᱟ᱾ ᱚᱱᱟ ᱜᱮ ᱯᱟᱨᱛᱷᱚᱠᱠᱚ ᱠᱟᱱᱟ᱾ ᱵᱟᱠᱷᱟᱡ ᱠᱚᱱᱰᱚᱢ ᱟᱛᱮᱢ ᱞᱟᱜᱟᱣ ᱟᱨ ᱤᱭᱟᱹ ᱟᱛᱮᱢ ᱞᱟᱜᱟᱣ, ᱠᱳᱱᱳ ᱯᱟᱨᱛᱷᱚᱠᱠᱚ ᱫᱚ ᱵᱟᱝ ᱦᱩᱭᱩᱜᱼᱟ᱾ ᱪᱩᱪᱩᱡ ᱫᱚ ᱯᱷᱟᱸᱠᱚᱜ ᱜᱮᱭᱟ, ᱠᱚᱱᱰᱚᱢ ᱟᱛᱮᱢ ᱫᱟᱹᱲ ᱨᱮᱦᱚᱸ ᱪᱩᱪᱩᱡ ᱫᱚ ᱯᱷᱟᱸᱠᱚᱜ ᱜᱮᱭᱟ, ᱟᱨ ᱵᱤᱱᱟᱹ ᱠᱚᱱᱰᱚᱢ ᱟᱛᱮᱢ ᱫᱟᱹᱲ ᱨᱮᱦᱚᱸ ᱪᱩᱪᱩᱡ ᱫᱚ ᱯᱷᱟᱸᱠᱚᱜ ᱜᱮᱭᱟ᱾ নিঃসন্দেহে তুই ঠিক কথা বলেছিস। ᱟᱨ ᱡᱟᱞᱟ ᱢᱟ ᱚᱱᱠᱟ ᱰᱷᱮᱢᱱᱟ ᱤᱭᱟᱹ ᱡᱩᱫᱤ ᱨᱤᱞᱥ ᱮᱢ ᱡᱩᱛᱟ, ᱱᱚᱝᱠᱟᱱ ᱜᱮ ᱰᱷᱮᱢᱱᱟ ᱰᱷᱮᱢᱱᱟ ᱜᱮ ᱨᱤᱞ ᱮᱢ ᱧᱟᱢᱟ, ᱟᱢ ᱠᱩᱥᱤᱭᱟᱜ ᱟᱨ ᱵᱟᱢ ᱠᱩᱥᱤᱭᱟᱜ, ᱟᱞᱮ ᱫᱚ ᱠᱳᱱᱳ ᱤᱭᱟᱹ ᱫᱚ ᱵᱟᱞᱮ ᱵᱩᱡᱟ᱾ ঠিক বলেছিস। ᱢᱩᱪᱟᱹᱫ ᱠᱩᱲᱤ ᱠᱚᱲᱟ ᱦᱟᱱᱮ ᱫᱷᱟᱲᱟᱭ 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 ᱫᱷᱟᱲᱟᱭ᱾ ᱟᱨ ᱛᱷᱚᱲᱟ ᱫᱮᱡᱚᱜ ᱢᱮ, ᱟᱨ ᱛᱷᱚᱲᱟ ᱚᱱᱟ ᱪᱮᱛᱟᱱ ᱨᱮ, ᱰᱤᱡᱮ ᱪᱮᱛᱟᱱ ᱨᱮ ᱫᱮᱡ ᱠᱟᱛᱮ ᱰᱮᱠᱮ ᱦᱤᱞᱟᱹᱣ ᱢᱮ ᱥᱮ, ᱛᱟᱦᱞᱮ ᱠᱷᱟᱱ ᱟᱨᱚ ᱵᱮᱥᱤ ᱵᱷᱤᱭᱩᱥ ᱮᱢ ᱧᱟᱢᱟ᱾ ᱟᱨ ᱱᱚᱣᱟ ᱫᱚ ᱡᱩᱫᱤ ᱵᱟᱢ ᱠᱩᱥᱤᱜ ᱠᱟᱱᱟ, ᱛᱟᱦᱞᱮ ᱪᱟᱞᱟᱣ ᱠᱟᱛᱮ ᱦᱟᱱᱟ ᱪᱮᱛᱟᱱ, ᱡᱟᱦᱟᱸ ᱛᱤᱱᱟᱹᱜ ᱪᱮᱛᱟᱱ ᱨᱮ ᱤᱭᱟᱹ ᱦᱮᱱᱟᱜᱼᱟ, ᱰᱤᱡᱮ ᱦᱮᱱᱟᱜᱼᱟ, ᱚᱸᱰᱮ ᱪᱟᱞᱟᱣ ᱠᱟᱛᱮ ᱟᱝᱜᱽᱨᱚᱵ ᱯᱮᱱ ᱠᱚ ᱡᱚᱛᱚ ᱛᱩᱫ ᱠᱟᱛᱮ, ᱪᱮᱫ ᱠᱚᱢ ᱦᱚᱨᱚᱜ ᱠᱟᱛᱮ ᱵᱷᱤᱛᱨᱤ ᱨᱮ ᱯᱮᱱᱴᱤ ᱵᱮᱨᱟ, ᱚᱱᱟ ᱦᱚᱨᱚᱜ ᱠᱟᱛᱮ ᱤᱭᱟᱹᱭ ᱢᱮ, ᱮᱱᱮᱡ ᱢᱮ, ᱮᱸᱰᱮᱠᱷᱟᱱ ᱟᱨᱚ ᱵᱷᱟᱹᱞᱤ ᱵᱷᱟᱹᱞᱤ ᱵᱷᱤᱭᱩᱥ ᱮᱢ ᱧᱟᱢᱟ, ᱵᱷᱟᱹᱞᱤ ᱵᱷᱟᱹᱞᱤ ᱠᱚᱢᱮᱱᱴ ᱮᱢ ᱧᱟᱢᱟ, ᱵᱩᱡᱽ? ᱟᱨ ᱯᱷᱚᱞᱳᱣᱟᱨᱥ ᱠᱚ ᱦᱩᱭᱩᱜ ᱛᱟᱢᱟ᱾ ᱱᱤᱨᱞᱚᱡᱽᱡᱚ ᱜᱮ, ᱢᱟᱱᱮ ᱪᱮᱫ ᱮᱢ ᱢᱮᱛᱟᱭᱟ ᱵᱟᱹᱭ, ᱦᱟᱹᱱᱤ ᱩᱱᱠᱩ ᱫᱚ ᱪᱮᱫ ᱮᱢ ᱢᱮᱛᱟ ᱠᱚᱣᱟ, ᱱᱩᱠᱩ ᱱᱟᱹᱝᱴᱤ ᱫᱚ ᱰᱟᱱᱥ ᱠᱚ ᱵᱟᱲᱟᱭᱟ, ᱵᱟᱝ ᱠᱚ ᱵᱟᱲᱟᱭ ᱠᱷᱟᱡ ᱫᱚ ᱚᱱᱟ ᱰᱮᱠᱮ ᱦᱤᱞᱟᱹᱣ ᱠᱚ ᱴᱨᱮᱱᱰᱤᱝ ᱠᱟᱫᱟ᱾ ᱢᱟᱱᱮ ᱪᱮᱫ ᱮᱢ ᱢᱮᱱᱟ ᱵᱟᱹᱭ, ᱰᱮᱠᱮ ᱦᱤᱞᱟᱹᱣ ᱫᱚ ᱠᱷᱟᱹᱞᱤᱧ ᱢᱮᱱᱮᱫ ᱛᱟᱦᱮᱱᱟ ᱡᱮ ᱰᱮᱠᱮ ᱫᱚ ᱠᱷᱟᱹᱞᱤ ᱚᱱᱟ ᱤᱡ ᱞᱟᱹᱜᱤᱫ ᱠᱟᱡᱽ ᱨᱮ ᱞᱟᱜᱟᱜᱼᱟ᱾ বলেন কি? ᱱᱚᱣᱟ ᱵᱷᱤᱰᱤᱭᱳ ᱧᱮᱞ ᱠᱟᱛᱮ ᱤᱧ ᱵᱩᱡᱽ ᱠᱮᱫᱟ, ᱳ ᱵᱟᱵᱟ, ᱰᱮᱠᱮ ᱦᱤᱞᱟᱹᱣ ᱠᱟᱛᱮ ᱦᱚᱸ ᱟᱨᱱᱤᱝ ᱦᱩᱭᱩᱜ ᱛᱟᱦᱮᱱᱟ, ᱢᱟᱱᱮ ᱵᱷᱤᱰᱤᱭᱳ ᱵᱷᱟᱭᱨᱟᱞᱚᱜᱼᱟ ᱟᱨ ᱵᱷᱟᱹᱞᱤ ᱯᱷᱚᱞᱳᱣᱟᱨᱥ ᱠᱚ ᱦᱩᱭᱩᱜᱼᱟ᱾ ᱵᱟᱠᱷᱟᱡ ᱫᱚ ᱤᱧ ᱫᱚ ᱰᱮᱠᱮ ᱫᱚ ᱠᱷᱟᱹᱞᱤ ᱤᱡ ᱞᱟᱹᱜᱤᱫ ᱤᱧ ᱢᱚᱱᱮᱭᱮᱫ ᱛᱟᱦᱮᱱᱟ, ᱰᱮᱠᱮ ᱫᱚ ᱠᱳᱱᱳ ᱠᱟᱹᱢᱤ ᱵᱟᱹᱱᱩᱜ, ᱥᱩᱫᱷᱩ ᱤᱡ ᱞᱟᱹᱜᱤᱫ ᱜᱮ ᱦᱮᱱᱟᱜᱼᱟ᱾ ᱱᱚᱣᱟ ᱨᱤᱞᱥ ᱡᱩᱫᱤ ᱵᱟᱹᱧ ᱧᱮᱞ ᱠᱮᱭᱟ, ᱛᱟᱦᱞᱮ ᱱᱚᱣᱟ ᱫᱚ ᱵᱩᱡᱽ ᱜᱮ ᱵᱟᱹᱧ ᱧᱟᱢ ᱠᱮᱭᱟ ᱡᱮ ᱰᱮᱠᱮ ᱨᱮᱭᱟᱜ ᱦᱚᱸ ᱩᱱᱟᱹᱜ ᱴᱮᱞᱮᱱᱴ ᱦᱮᱱᱟᱜᱼᱟ, ᱰᱮᱠᱮ ᱦᱤᱞᱟᱹᱣ ᱠᱟᱛᱮ ᱦᱚᱸ, ᱰᱮᱠᱮ ᱦᱤᱞᱟᱹᱣ ᱦᱚᱸ ᱢᱤᱫᱴᱮᱱ ᱴᱮᱞᱮᱱᱴ ᱠᱟᱱᱟ᱾ মিথ্যে কথা। ᱰᱮᱠᱮ ᱦᱤᱞᱟᱹᱣ ᱫᱚ ᱚᱱᱟ ᱨᱮ ᱪᱮᱛᱟᱱ ᱨᱮ ᱫᱮᱡᱚᱜ ᱠᱟᱱᱟ, ᱱᱤᱨᱞᱚᱡᱽᱡᱚ ᱜᱮ ᱞᱮᱠᱟ᱾ ᱪᱤᱞᱤ ᱟᱯᱮ ᱫᱚ ᱱᱚᱣᱟ ᱵᱟᱵᱟᱨᱮ ᱪᱷᱟᱹᱯᱨᱤ ᱠᱷᱚᱡ ᱦᱚᱸ ᱩᱫᱽᱫᱷᱤᱱ, ᱪᱷᱤ, ᱱᱤᱨᱞᱚᱡᱽᱡᱚ ᱜᱮ ᱟᱯᱮ᱾ ᱵᱷᱤᱛᱨᱤ ᱨᱮ ᱴᱮᱞᱮᱱᱴ ᱦᱮᱱᱟᱜ ᱛᱟᱯᱮ ᱠᱷᱟᱡ ᱫᱚ ᱚᱱᱟ ᱩᱫᱩᱜ ᱛᱟᱯᱮ ᱥᱮ, ᱵᱟᱠᱷᱟᱱ ᱰᱤᱡᱮ ᱨᱮ ᱤᱭᱟᱹ ᱠᱟᱛᱮ ᱦᱟᱱᱮ ᱰᱮᱠᱮ ᱯᱮ ᱦᱤᱞᱟᱹᱣ, ᱚᱱᱟ ᱰᱮᱠᱮ ᱦᱤᱞᱟᱹᱣ ᱞᱟᱹᱜᱤᱫ ᱚᱱᱟ ᱴᱟᱠᱟ ᱠᱷᱚᱨᱪᱟ ᱠᱟᱛᱮ ᱰᱤᱡᱮ ᱯᱮ ᱟᱹᱜᱩᱭ ᱛᱟᱦᱮᱱᱟ᱾ ᱮ ᱵᱷᱚᱜᱚᱵᱟᱱ, ᱤᱧ ᱫᱚ ᱚᱱᱟ ᱵᱟᱹᱧ ᱵᱩᱡᱽ ᱫᱟᱲᱮᱭᱟᱜ ᱛᱟᱦᱮᱱᱟ᱾ ᱡᱟᱦᱟᱸᱭ ᱰᱤᱡᱮ ᱠᱚ ᱟᱹᱜᱩᱭᱟ ᱩᱱᱠᱩ ᱫᱚ ᱤᱧ ᱫᱚᱧ ᱢᱮᱱᱟ ᱡᱟᱹᱱᱤᱡ ᱵᱷᱟᱹᱞᱤ ᱵᱷᱟᱹᱞᱤ ᱮᱱᱮᱡ ᱟᱠᱚ, ᱤᱭᱟᱹᱭᱟᱠᱚ ᱥᱮ ᱫᱚ ᱵᱟᱝ, ᱰᱮᱠᱮ ᱦᱤᱞᱟᱹᱣ ᱞᱟᱹᱜᱤᱫ ᱰᱤᱡᱮ ᱠᱚ ᱟᱹᱜᱩᱭ ᱛᱟᱦᱮᱱᱟ᱾ ᱦᱮ ᱵᱷᱚᱜᱚᱵᱟᱱ, ᱰᱤᱡᱮ ᱨᱮᱭᱟᱜ ᱫᱟᱢ ᱫᱚᱧ ᱟᱸᱡᱚᱢ ᱠᱟᱫᱟ ᱫᱚᱢᱮ ᱛᱟᱦᱮᱱᱟ, ᱫᱚᱢᱮ ᱠᱟᱛᱮ ᱠᱚ ᱦᱟᱛᱟᱣ ᱛᱟᱦᱮᱱᱟ ᱵᱷᱟᱲᱟ᱾ ᱥᱮ ᱫᱚ ᱚᱱᱟ ᱰᱮᱠᱮ ᱦᱤᱞᱟᱹᱣ ᱞᱟᱹᱜᱤᱫ ᱤᱭᱟᱹᱧ ᱤᱭᱟᱹᱭᱟ, ᱰᱤᱡᱮᱧ ᱟᱹᱜᱩᱭᱟ᱾ ᱦᱮ ᱵᱷᱚᱜᱚᱵᱟᱱ, ᱛᱟᱦᱞᱮ ᱤᱧᱟᱹᱜ ᱵᱟᱯᱞᱟ ᱫᱚ ᱛᱟᱦᱞᱮ ᱠᱮᱱᱥᱮᱞ᱾ ᱱᱚᱜᱼᱚ ᱱᱚᱝᱠᱟ ᱰᱮᱠᱮ ᱦᱤᱞᱟᱹᱣ ᱞᱟᱹᱜᱤᱫ ᱩᱱᱟᱹᱜ ᱰᱤᱡᱮᱧ ᱟᱹᱜᱩᱭᱟ, ᱵᱚᱨᱚ ᱜᱟᱹᱲ ᱵᱚᱨᱚᱝ ᱪᱩᱯᱪᱟᱯ ᱥᱟᱭᱞᱮᱱᱴ ᱛᱮ ᱛᱩᱢᱫᱟᱹᱜ ᱴᱟᱢᱟᱠ ᱟᱛᱮ ᱵᱟᱯᱞᱟᱧ ᱯᱟᱨᱚᱢ ᱛᱤᱧᱟᱹ, ᱮᱱᱦᱚᱸ ᱱᱚᱝᱠᱟ ᱰᱮᱠᱮ ᱦᱤᱞᱟᱹᱣ ᱞᱟᱹᱜᱤᱫ ᱚᱱᱟ ᱤᱭᱟᱹ ᱰᱤᱡᱮ ᱫᱚ ᱵᱟᱹᱧ ᱟᱹᱜᱩᱭᱟ᱾ ᱩᱱᱟᱹᱜ ᱰᱤᱡᱮ ᱟᱹᱜᱩ ᱠᱟᱛᱮ ᱢᱮᱱᱟᱹᱧ ᱢᱚᱡᱽ ᱜᱮᱠᱚ ᱮᱱᱮᱡᱼᱟ ᱥᱮ ᱫᱚ ᱦᱟᱱᱮ ᱰᱮᱠᱮ ᱦᱤᱞᱟᱹᱣᱟ ᱠᱷᱟᱹᱞᱤ᱾ ᱱᱚᱝᱠᱟ ᱫᱚ ᱤᱧ ᱫᱚ ᱵᱟᱹᱧ ᱢᱟᱱᱟᱣᱟ᱾ ᱟᱦᱟᱨᱮ, ᱠᱤ ᱠᱚᱱ? ᱢᱟᱱᱮ ᱪᱮᱫ ᱮᱢ ᱢᱮᱛᱟ ᱠᱚᱣᱟ ᱵᱷᱟᱭ, ᱱᱩᱠᱩ ᱫᱚ ᱱᱤᱨᱞᱚᱡᱽᱡᱚ ᱫᱚ ᱡᱚᱛᱚ ᱥᱤᱢᱟ ᱠᱚ ᱚᱛᱤᱠᱨᱚᱢ ᱠᱟᱫᱟ᱾ ᱢᱟᱱᱮ ᱪᱮᱫ ᱮᱢ ᱢᱮᱛᱟ ᱠᱚᱣᱟ, ᱢᱮᱱ ᱨᱮᱭᱟᱜ ᱵᱷᱟᱥᱟ ᱵᱟᱹᱧ ᱵᱩᱡᱽ ᱧᱟᱢ᱾ ᱛᱚ ᱡᱟᱦᱟᱸᱭ ᱠᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚ ᱠᱷᱚᱱ ᱴᱟᱴᱟ᱾